ᱵᱚᱨᱚ ᱯᱟᱛᱟ ᱛᱟᱭᱚᱢ ᱯᱚᱲᱟᱰᱤ ᱯᱟᱛᱟ ᱠᱷᱚᱱ ᱦᱚᱸᱠᱚ ᱞᱟᱜᱟᱭᱮᱱᱟ ᱥᱮᱸᱜᱮᱞ ᱠᱚᱨᱢᱤ᱾ ᱟᱞᱮ ᱨᱮᱱ ᱢᱟᱹᱡᱷᱤ ᱯᱟᱞᱴᱟᱣ ᱞᱟᱹᱜᱤᱫ ᱫᱚ ᱟᱯᱮ ᱫᱚ ᱚᱠᱚᱭ ᱵᱟᱝ? ᱟᱯᱮ ᱨᱮᱱ ᱢᱟᱹᱡᱷᱤ ᱟᱞᱮ ᱞᱮ ᱯᱟᱞᱴᱟᱣ ᱠᱚᱣᱟ, ᱟᱯᱮ ᱨᱮᱱ ᱥᱮᱸᱜᱮᱞ ᱢᱟᱹᱡᱷᱤ, ᱥᱮᱸᱜᱮᱞ ᱟᱞᱮ ᱞᱮ ᱯᱟᱞᱴᱟᱣ ᱠᱚᱣᱟ᱾ ᱟᱢ ᱨᱮᱱ ᱢᱟᱹᱡᱷᱤ ᱵᱟᱹᱲᱤᱡᱟᱭ ᱥᱮ ᱵᱷᱩᱞᱟ ᱵᱟᱹᱵᱩ, ᱚᱱᱟ ᱫᱚ ᱤᱧ ᱧᱮᱞᱟ, ᱟᱢ ᱧᱮᱧᱮᱞ ᱨᱮᱢ ᱫᱚ ᱢᱟᱹᱡᱷᱤ ᱵᱚᱫᱚᱞ ᱚᱠᱚᱭ ᱮᱢ ᱠᱟᱱᱟ? ᱟᱢ ᱫᱚ ᱥᱮᱸᱜᱮᱞ ᱥᱚᱢᱟᱡᱽ ᱧᱮᱞ ᱢᱮ᱾ ᱥᱮᱛᱟ ᱥᱩᱠᱨᱤ ᱯᱮ ᱵᱟᱦᱱᱟᱭᱮᱫ ᱞᱮᱭᱟ᱾ ᱥᱮᱛᱟ ᱥᱩᱠᱨᱤᱭᱟᱜ ᱡᱟᱭᱜᱟ ᱨᱮ ᱪᱮᱫ ᱞᱟᱹᱜᱤᱫ ᱯᱮ ᱦᱮᱡ ᱠᱟᱱᱟ? ᱛᱟᱹᱣ ᱪᱚ ᱯᱮ ᱦᱤᱡᱩᱜ ᱠᱟᱱᱟ ᱥᱮ? ᱥᱮᱛᱟ ᱥᱩᱠᱨᱤ᱾ ᱟᱞᱮ ᱫᱚ ᱵᱟᱞᱮ ᱨᱟᱯᱟᱜᱟ, ᱟᱯᱮ ᱥᱮᱸᱜᱮᱞ ᱟᱯᱮ ᱱᱚᱜᱼᱚ ᱱᱚᱝᱠᱟ, ᱱᱚᱝᱠᱟ ᱜᱮ ᱟᱯᱮ ᱯᱮ ᱨᱟᱯᱟᱜᱟ᱾ ᱥᱮᱸᱜᱮᱞ ᱚᱵᱷᱤᱡᱟᱱᱟᱜ ᱵᱚᱦᱚᱜ ᱦᱟᱹᱥᱩ ᱵᱟᱹᱭ ᱵᱟᱹᱭ ᱛᱮ ᱵᱤᱥᱛᱤᱜ ᱠᱟᱱᱟ᱾ ᱡᱟᱦᱟᱸᱭ ᱢᱟᱹᱡᱷᱤ ᱥᱮᱛᱟ ᱥᱩᱠᱨᱤ ᱢᱮᱛᱟ ᱠᱚ ᱠᱟᱱᱟᱭ, ᱩᱱᱠᱩ ᱜᱮ ᱥᱮᱱ ᱠᱟᱛᱮᱫ ᱥᱮᱸᱜᱮᱞ ᱠᱚᱨᱢᱤ ᱠᱚ ᱵᱚᱫᱚᱞ ᱞᱟᱹᱜᱤᱫ ᱠᱚ ᱨᱤᱠᱟᱹᱭᱮᱫᱼᱟ᱾ ᱢᱮᱱᱠᱷᱟᱱ ᱟᱹᱛᱩ ᱨᱮᱦᱚᱸ ᱵᱟᱝ ᱪᱮ ᱴᱚᱞᱟ ᱨᱮᱦᱚᱸ ᱵᱟᱝ, ᱡᱟᱛᱨᱟ ᱯᱟᱛᱟ ᱨᱮ ᱢᱟᱹᱡᱷᱤ ᱵᱚᱫᱚᱞ ᱚᱵᱷᱤᱡᱟᱱ ᱠᱚ ᱪᱟᱹᱞᱩᱭᱮᱫᱼᱟ, ᱡᱟᱦᱟᱸ ᱤᱫᱤ ᱠᱟᱛᱮᱫ ᱢᱤᱫᱴᱟᱝ ᱛᱟᱭᱚᱢ ᱢᱤᱫᱴᱟᱝ ᱯᱟᱛᱟ ᱠᱷᱚᱱ ᱠᱚ ᱞᱟᱜᱟ ᱦᱚᱪᱚᱜ ᱠᱟᱱᱟ᱾ ᱱᱩᱭ ᱡᱟᱦᱟᱸᱭ ᱛᱤᱨᱞᱟᱹ ᱯᱮ ᱧᱮᱞᱮ ᱠᱟᱱᱟ, ᱱᱩᱭ ᱛᱤᱨᱞᱟᱹ ᱜᱮ ᱵᱚᱨᱚ ᱯᱟᱛᱟ ᱨᱮ ᱥᱮᱱ ᱠᱟᱛᱮᱫ ᱢᱟᱹᱡᱷᱤ ᱵᱚᱫᱚᱞ ᱚᱵᱷᱤᱡᱟᱱ ᱮ ᱪᱟᱹᱞᱩ ᱞᱮᱜᱼᱟ᱾ ᱢᱮᱱᱫᱚ ᱩᱱᱤ ᱚᱸᱰᱮ ᱠᱷᱚᱱ ᱦᱚᱸᱠᱚ ᱞᱟᱜᱟ ᱞᱮᱫᱮᱭᱟ, ᱥᱟᱶᱛᱮ ᱟᱡ ᱨᱤᱱ ᱴᱤᱢ ᱦᱚᱸᱠᱚ ᱛᱟᱦᱮᱸ ᱠᱟᱱ ᱜᱮᱭᱟ᱾ ᱚᱱᱠᱟ ᱜᱮ ᱱᱤᱛᱚᱝ ᱯᱚᱲᱟᱰᱤ ᱯᱟᱛᱟ ᱨᱮᱦᱚᱸ ᱱᱩᱭ ᱛᱤᱨᱞᱟᱹ ᱱᱮᱛᱨᱩᱛᱛᱚ ᱛᱮᱜᱮ ᱟᱭᱢᱟ ᱜᱟᱱ ᱴᱤᱢ ᱠᱚ ᱦᱮᱡ ᱞᱮᱱᱟ ᱟᱨ ᱱᱚᱰᱮ ᱢᱟᱹᱡᱷᱤ ᱵᱚᱫᱚᱞ ᱚᱵᱷᱤᱡᱟᱱ ᱠᱚ ᱪᱟᱹᱞᱩ ᱞᱮᱜᱼᱟ᱾ ᱱᱚᱣᱟ ᱵᱷᱤᱰᱤᱭᱳ ᱡᱟᱦᱟᱸ ᱫᱚ ᱛᱮᱦᱮᱧ ᱥᱮᱛᱟᱜ ᱥᱮᱛᱟᱜ ᱨᱮᱭᱟᱜᱟᱜ ᱠᱟᱱᱟ᱾ ᱯᱚᱲᱟᱰᱤ ᱢᱮᱱᱫᱚ ᱵᱟᱸᱠᱩᱲᱟ ᱡᱤᱞᱟ ᱨᱮᱱᱟᱝ ᱵᱟᱨᱤᱠᱩᱞ ᱛᱷᱟᱱᱟ ᱚᱱᱛᱚᱨᱜᱚᱛ ᱯᱚᱲᱟᱰᱤ᱾ ᱚᱱᱟ ᱯᱚᱲᱟᱰᱤ ᱨᱮᱜᱮ ᱛᱮᱦᱮᱧ ᱧᱤᱫᱟᱹ ᱡᱟᱦᱟᱸ ᱫᱚ ᱡᱟᱛᱨᱟ ᱪᱟᱹᱞᱩ ᱞᱮᱱᱟ᱾ ᱟᱨ ᱚᱱᱟ ᱡᱟᱛᱨᱟ ᱪᱟᱵᱟᱭᱮᱱ ᱛᱟᱭᱚᱢ ᱥᱮᱛᱟᱜ ᱥᱮᱛᱟᱜ ᱨᱮ ᱱᱩᱠᱩ ᱥᱮᱸᱜᱮᱞ ᱠᱚᱨᱢᱤ ᱚᱸᱰᱮ ᱥᱮᱴᱮᱨ ᱠᱟᱛᱮᱫ ᱢᱟᱹᱡᱷᱤ ᱵᱚᱫᱚᱞ ᱨᱮᱱᱟᱝ ᱚᱵᱷᱤᱡᱟᱱ ᱠᱚ ᱪᱟᱹᱞᱩ ᱞᱮᱜᱼᱟ, ᱪᱮ ᱟᱠᱚᱣᱟᱜ ᱠᱟᱜᱚᱡᱽ ᱯᱚᱛᱚᱨ ᱠᱚᱠᱚ ᱦᱟᱹᱴᱤᱧ ᱵᱟᱲᱟᱭᱮᱫ ᱛᱟᱦᱮᱸ ᱫᱚ᱾ ᱚᱱᱟ ᱠᱟᱜᱚᱡᱽ ᱯᱚᱛᱚᱨ ᱠᱚᱦᱚᱸ ᱨᱮᱡ ᱠᱟᱛᱮᱫ ᱚᱸᱰᱮ ᱦᱚᱸᱠᱚ ᱨᱟᱯᱟᱜ ᱛᱚᱨᱚᱡ ᱞᱮᱜᱼᱟ᱾ ᱥᱟᱱᱟᱢᱟᱜ ᱛᱮᱞᱟᱢ ᱧᱟᱢᱟ, ᱠᱩᱲᱤ ᱦᱚᱯᱚᱱ ᱠᱟᱱᱟᱞᱮ, ᱚᱸᱰᱮ ᱠᱩᱲᱤ ᱦᱚᱯᱚᱱ ᱠᱚ ᱢᱮᱱᱟᱜ ᱠᱚᱣᱟ, ᱪᱚᱞᱚ ᱱᱟᱯᱟᱭ ᱱᱟᱯᱟᱭ ᱛᱮ ᱪᱚᱞᱚ᱾ ᱦᱳᱭ, ᱱᱟᱯᱟᱭ ᱱᱟᱯᱟᱭ ᱛᱮ ᱪᱟᱞᱟᱜ ᱢᱮ, ᱪᱚᱞᱚ, ᱚᱸᱰᱮ ᱠᱩᱠᱞᱤ ᱨᱮᱭᱟᱜ ᱢᱮᱱᱟᱜᱼᱟ, ᱠᱩᱠᱞᱤ ᱨᱮᱭᱟᱜ ᱢᱮᱱᱟᱜ ᱛᱟᱞᱮᱭᱟ, ᱚᱱᱟ ᱠᱩᱠᱞᱤ ᱛᱮᱞᱟ ᱮᱢᱟ ᱛᱟᱞᱮ ᱯᱮ ᱫᱮᱞᱟ᱾ ᱵᱚᱨᱚ ᱯᱟᱛᱟ ᱞᱮᱠᱟ ᱯᱚᱲᱟᱰᱤ ᱯᱟᱛᱟ ᱨᱮᱦᱚᱸ ᱟᱹᱰᱤ ᱥᱚᱠᱛᱚ ᱯᱟᱵᱽᱞᱤᱠ ᱴᱷᱮᱱ ᱠᱷᱚᱱ ᱠᱚ ᱜᱷᱮᱨᱟᱣ ᱦᱚᱪᱚ ᱞᱮᱱᱟ᱾ ᱢᱮᱱᱫᱚ ᱚᱱᱟ ᱜᱷᱮᱨᱟᱣ ᱧᱮᱞ ᱠᱟᱛᱮᱫ ᱥᱮᱸᱜᱮᱞ ᱠᱚᱨᱢᱤ ᱨᱤᱱ ᱠᱚᱲᱟ ᱠᱚᱫᱚ ᱠᱚ ᱩᱠᱩᱭᱮᱱᱟ ᱟᱨ ᱛᱤᱨᱞᱟᱹ ᱠᱚᱫᱚ ᱠᱚ ᱢᱟᱲᱟᱝ ᱥᱮᱫ ᱠᱟᱫ ᱠᱚᱣᱟ᱾ ᱟᱹᱰᱤ ᱜᱷᱟᱹᱲᱤᱡ ᱛᱚᱨᱠᱚ ᱵᱤᱛᱚᱨᱠᱚ ᱛᱟᱭᱚᱢ ᱠᱚᱢᱤᱴ ᱵᱟᱞᱟ ᱧᱮᱞ ᱠᱮᱫ ᱠᱚᱣᱟᱭ ᱱᱚᱰᱮ ᱢᱟᱢᱞᱟ ᱰᱷᱮᱨ ᱛᱮᱫ ᱰᱷᱮᱨ ᱠᱷᱟᱨᱟᱯ ᱮᱢᱟᱱᱚᱜᱼᱟ ᱢᱮᱱᱛᱮ ᱱᱩᱠᱤᱱ ᱵᱟᱨ ᱦᱚᱲ ᱛᱤᱨᱞᱟᱹ ᱥᱩᱨᱚᱠᱷᱟ ᱮᱢ ᱞᱟᱹᱜᱤᱫ ᱠᱚᱢᱤᱴ ᱚᱲᱟᱜ ᱮ ᱤᱫᱤ ᱠᱮᱫ ᱠᱤᱱᱟ ᱟᱨ ᱮ ᱫᱚᱦᱚ ᱠᱮᱫ ᱠᱤᱱᱟ᱾ ᱛᱟᱭᱚᱢ ᱢᱟᱢᱞᱟ ᱛᱷᱚᱸᱰᱟᱭᱮᱱ ᱛᱟᱭᱚᱢ ᱱᱩᱠᱤᱱ ᱮ ᱟᱲᱟᱜ ᱞᱮᱫ ᱠᱤᱱᱟ᱾ ᱤᱱᱟᱹ ᱵᱷᱤᱛᱤᱨ ᱨᱮᱫᱚ ᱟᱠᱚ ᱠᱚ ᱦᱟᱹᱴᱤᱧ ᱵᱟᱲᱟᱭᱮᱫ ᱞᱤᱯᱷᱞᱮᱴ ᱠᱚ ᱮᱢᱟᱱ ᱯᱟᱵᱽᱞᱤᱠ ᱨᱮᱡ ᱠᱟᱛᱮᱫ ᱨᱟᱯᱟᱜ ᱛᱚᱨᱚᱡ ᱪᱟᱵᱟ ᱞᱮᱫᱼᱟ ᱠᱚ᱾ ᱥᱮᱸᱜᱮᱞ ᱚᱵᱷᱤᱡᱟᱱ ᱨᱤᱱ ᱠᱚᱨᱢᱤ ᱠᱚ ᱱᱚᱝᱠᱟ ᱜᱮ ᱞᱟᱜᱟᱛᱟᱨ ᱠᱚ ᱞᱟᱜᱟ ᱦᱚᱪᱚᱜ ᱠᱟᱱᱟ ᱟᱨ ᱱᱚᱝᱠᱟ ᱜᱮ ᱞᱟᱜᱟᱛᱟᱨ ᱠᱚ ᱞᱟᱡᱟᱣ ᱯᱟᱲᱟ ᱦᱚᱪᱚᱜ ᱠᱟᱱᱟ᱾ ᱮᱱᱛᱮ ᱨᱮᱦᱚᱸ ᱱᱤᱨᱞᱚᱡᱽ ᱠᱟᱛᱮᱫ ᱱᱩᱠᱩ ᱠᱚ ᱪᱷᱩᱴᱟᱹᱣ ᱠᱚᱜ ᱠᱟᱱ ᱜᱮᱭᱟ ᱥᱚᱢᱟᱡᱽ ᱵᱤᱨᱳᱫᱷ ᱨᱮ᱾ ᱱᱤᱛᱚᱝ ᱥᱮᱸᱜᱮᱞ ᱚᱵᱷᱤᱡᱟᱱᱟᱜ ᱱᱟᱣᱟ ᱡᱤᱱᱤᱥ ᱧᱮᱞᱚᱜ ᱠᱟᱱᱟ, ᱱᱚᱣᱟ ᱫᱚ ᱠᱚᱲᱟ ᱠᱚᱫᱚ ᱠᱚ ᱩᱠᱩᱜ ᱠᱟᱱᱟ ᱟᱨ ᱛᱤᱨᱞᱟᱹ ᱠᱚᱠᱚ ᱢᱟᱲᱟᱝ ᱥᱮᱫ ᱠᱟᱠᱚ ᱠᱟᱱᱟ᱾ ᱛᱤᱨᱞᱟᱹ ᱠᱚ ᱵᱤᱪᱨᱟ ᱪᱮᱫ ᱦᱚᱸ ᱵᱟᱝ ᱠᱚ ᱵᱟᱲᱟᱭ ᱠᱟᱜ ᱠᱟᱱᱟ ᱟᱨ ᱦᱚᱲ ᱴᱷᱮᱱ ᱡᱚᱵᱟᱵ ᱵᱟᱝ ᱠᱚ ᱮᱢ ᱫᱟᱲᱮᱭᱟᱜ ᱠᱟᱱᱟ᱾ ᱵᱚᱨᱚ ᱯᱟᱛᱟ ᱛᱟᱭᱚᱢ ᱱᱚᱣᱟ ᱯᱚᱲᱟᱰᱤ ᱯᱟᱛᱟ ᱨᱮᱠᱚ ᱞᱟᱜᱟ ᱦᱚᱪᱚᱭᱮᱱ ᱥᱮᱸᱜᱮᱞ ᱠᱚᱨᱢᱤ, ᱱᱚᱣᱟ ᱜᱷᱚᱴᱚᱱᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾ ᱱᱚᱣᱟ ᱨᱚᱲ ᱢᱮ, ᱱᱚᱣᱟ ᱨᱚᱲ ᱢᱮ᱾ ᱵᱟᱠᱷᱨᱟ ᱟᱹᱵᱤᱱ ᱪᱮᱫ ᱢᱮᱱᱟ, ᱚᱱᱟ ᱟᱹᱞᱤᱧ ᱩᱫᱽᱫᱮᱥᱥᱚ᱾ ᱦᱳᱭ ᱛᱚ, ᱟᱢ ᱫᱚ ᱠᱩᱲᱤ ᱦᱚᱯᱚᱱ ᱪᱚᱞᱚ ᱠᱚᱢᱤᱴᱤ ᱨᱮ ᱪᱚᱞᱚ᱾ ᱠᱩᱲᱤ ᱦᱚᱯᱚᱱ ᱜᱮᱛᱚ ᱦᱳᱭ ᱛᱚ᱾ ᱟᱹᱞᱤᱧ ᱟᱹᱵᱤᱱ ᱴᱷᱮᱱ ᱛᱮᱞᱟ ᱦᱟᱛᱟᱣ ᱥᱟᱱᱟᱭᱮᱫ ᱞᱤᱧᱟ ᱥᱮ᱾ ᱦᱳᱭ ᱛᱚ, ᱠᱩᱲᱤ ᱦᱚᱯᱚᱱ ᱫᱚ ᱪᱚᱞᱚ ᱠᱚᱢᱤᱴᱤ ᱨᱮ, ᱱᱚᱰᱮ ᱫᱚ ᱵᱟᱵᱚᱱ ᱜᱟᱞᱢᱟᱨᱟᱣᱟ, ᱪᱚᱞᱚ ᱠᱚᱢᱤᱴᱤ ᱨᱮ᱾ ᱦᱳᱭ ᱛᱚ, ᱠᱚᱢᱤᱴᱤ ᱨᱮ ᱫᱮᱞᱟ᱾